ᱛᱚᱵᱮ ᱱᱚᱛᱮᱭ ᱚᱞ ᱞᱮᱫᱟ, ᱡᱩᱫᱤ ᱩᱱᱤ ᱠᱩᱲᱤ ᱵᱟᱹᱦᱩ ᱡᱟᱶᱟᱭ ᱫᱩᱲᱩᱵ ᱴᱷᱮᱱ ᱥᱮ ᱢᱟᱰᱣᱟ ᱞᱟᱛᱟᱨ ᱨᱮ ᱜᱩᱨᱤᱡ ᱞᱮᱠᱷᱟᱱ 4 ᱟᱱᱟ ᱯᱚᱭᱥᱟᱭ ᱧᱟᱢ ᱮᱫᱟ, ᱟᱨ ᱩᱱ ᱡᱚᱠᱷᱮᱡ ᱜᱮ ᱟᱡ ᱜᱚᱜᱚ ᱴᱷᱮᱱ ᱠᱷᱚᱱ 1 ᱟᱱᱟ ᱟᱨ ᱮᱱᱟᱱ ᱠᱚ ᱮᱢᱟᱣᱟᱫᱮ ᱩᱱᱠᱩ ᱴᱷᱮᱱ ᱠᱷᱚᱱ ᱜᱮ 1 ᱯᱚᱭᱥᱟ ᱥᱤᱨᱟᱹᱯᱟᱭ ᱧᱟᱢ ᱮᱫᱟ᱾ ᱡᱩᱫᱤ ᱩᱱᱤ ᱟᱡᱛᱮ ᱩᱱᱠᱤᱱ ᱡᱚᱲ ᱟᱠᱟᱱ ᱠᱤᱱ 1 ᱴᱟᱠᱟᱭ ᱮᱢᱟ ᱠᱤᱱᱟᱹ, ᱮᱸᱰᱮᱠᱷᱟᱱ ᱩᱱᱤ ᱠᱩᱲᱤ ᱫᱚ ᱠᱚᱲᱟ ᱟᱯᱟᱛ ᱴᱷᱮᱱ ᱢᱤᱫᱴᱮᱱ ᱢᱤᱦᱩᱭ ᱠᱚᱭ ᱫᱟᱲᱮ ᱠᱮᱭᱟ᱾ ᱡᱩᱫᱤ ᱩᱱᱤ ᱠᱩᱲᱤ ᱞᱟᱹᱴᱩ ᱜᱮ ᱠᱷᱟᱱ ᱟᱨ ᱵᱚᱠᱚᱛ ᱠᱩᱲᱤ ᱠᱚ ᱰᱚᱞ ᱵᱟᱯᱞᱟ ᱛᱮᱠᱚ ᱵᱟᱯᱞᱟ ᱤᱫᱤ ᱠᱟᱱ ᱠᱷᱟᱱ, ᱡᱟᱶᱟᱭ ᱠᱚᱲᱟ ᱟᱯᱟᱛ ᱴᱷᱮᱱ ᱛᱟᱲᱟᱢ ᱜᱟᱸᱰᱮ ᱧᱩᱛᱩᱢ ᱛᱮ 2 ᱴᱟᱠᱟᱭ ᱫᱟᱹᱵᱤ ᱫᱟᱲᱮᱭᱟᱜ ᱠᱟᱱᱟ᱾ ᱡᱩᱫᱤ ᱩᱱᱤ ᱠᱩᱲᱤ ᱛᱟᱲᱟᱢ ᱜᱟᱸᱰᱮ ᱧᱩᱛᱩᱢ 2 ᱴᱟᱠᱟ ᱵᱟᱠᱚ ᱮᱢᱟᱭ ᱠᱟᱱ ᱠᱷᱟᱱ, ᱡᱚᱵᱚᱨᱡᱚᱥᱛᱤ ᱫᱟᱹᱣᱲᱟᱹ ᱨᱮᱦᱚᱸᱭ ᱧᱤᱨ ᱫᱮᱡᱚᱜᱼᱟ ᱟᱨ ᱟᱡ ᱜᱮ ᱥᱤᱸᱫᱩᱨ ᱚᱪᱚᱜ ᱞᱟᱹᱜᱤᱫ